ᱡᱚᱦᱟᱨ ᱜᱮ ᱜᱟᱛᱮ ᱠᱚ, ᱛᱟᱨᱟᱥ ᱡᱤᱵᱚᱱ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱥᱟᱞᱠᱷᱟᱱ ᱢᱩᱨᱢᱩ ᱟᱹᱭᱩᱨ ᱛᱮ ᱯᱟᱹᱨᱥᱤ ᱦᱩᱞ ᱠᱟᱛᱮ ᱡᱤᱛᱠᱟᱹᱨ ᱨᱮᱭᱟᱜ ᱱᱟᱜᱟᱢ᱾ ᱥᱟᱞᱠᱷᱟᱱ ᱢᱩᱨᱢᱩᱣᱟᱜ ᱟᱹᱭᱩᱨ ᱛᱮ ᱯᱟᱹᱨᱥᱤ ᱦᱩᱞ ᱞᱟᱹᱜᱤᱫ ᱯᱩᱭᱞᱩ ᱟᱱᱫᱳᱞᱚᱱ᱾ 30 ᱡᱩᱱ 1980 ᱥᱟᱱᱛᱷᱟᱞ ᱦᱩᱞ ᱢᱟᱦᱟ ᱦᱤᱞᱳᱜ ᱵᱷᱟᱨᱚᱛ ᱫᱤᱥᱚᱢ ᱨᱮᱭᱟᱜ ᱨᱟᱡᱽᱜᱟᱲ ᱫᱤᱞᱞᱤ ᱨᱮᱱᱟᱝ ᱵᱷᱳᱴ ᱠᱞᱟᱵᱽ ᱨᱮ 26-27 ᱵᱚᱭᱚᱥ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱷᱟᱞᱤ ᱯᱟᱹᱨᱥᱤ ᱥᱚᱝᱵᱤᱫᱷᱟᱱ ᱨᱮᱭᱟᱜ ᱤᱨᱟᱹᱞᱟᱜ ᱫᱷᱟᱯ ᱨᱮ ᱟᱸᱜᱚᱪ ᱚᱪᱚ ᱟᱨ ᱡᱷᱟᱲᱠᱷᱚᱸᱰ ᱫᱤᱥᱚᱢ ᱨᱮᱱᱟᱜ ᱫᱟᱹᱵᱤ ᱞᱟᱹᱜᱤᱫ ᱟᱹᱰᱤ ᱢᱟᱨᱟᱝ ᱨᱮᱞᱤ ᱢᱤᱪᱷᱤᱞ ᱦᱩᱭ ᱥᱟᱹᱛ ᱞᱮᱱᱟ᱾ ᱫᱟᱜ ᱡᱷᱚᱢ ᱡᱷᱚᱢ ᱦᱩᱰᱩᱨ ᱵᱤᱡᱽᱞᱤ ᱛᱮ ᱫᱟᱜ ᱛᱟᱞᱟᱛᱮ ᱨᱮᱦᱚᱸ ᱥᱟᱱᱛᱷᱟᱞᱤ ᱯᱟᱹᱨᱥᱤ ᱫᱩᱞᱟᱹᱲᱤᱭᱟᱹ ᱠᱚᱣᱟᱜ ᱨᱟᱹᱥᱠᱟᱹ ᱫᱚ ᱞᱟᱞᱮ ᱪᱟᱯᱮᱜ ᱠᱟᱱ ᱛᱟᱦᱮᱱ᱾ ᱫᱤᱞᱞᱤ ᱨᱮᱱᱟᱝ ᱥᱚᱲᱚᱠ ᱥᱟᱱᱛᱷᱟᱞ ᱯᱟᱹᱨᱥᱤ ᱫᱩᱞᱟᱹᱲᱤᱭᱟᱹ ᱠᱚᱣᱟᱜ ᱜᱟᱫᱮᱞ ᱛᱮ ᱯᱟᱴᱟᱣ ᱞᱮᱱ ᱛᱟᱦᱮᱸ ᱠᱟᱱᱟ᱾ ᱩᱱ ᱚᱠᱛᱚ ᱵᱤᱦᱟᱨ, ᱩᱲᱤᱥᱥᱟ, ᱵᱟᱝᱜᱟᱞ, ᱟᱥᱟᱢ ᱠᱷᱚᱱ 1 ᱞᱟᱠᱷ ᱜᱟᱱ ᱥᱟᱱᱛᱷᱟᱞ ᱵᱷᱟᱥᱟᱵᱷᱟᱥᱤ ᱦᱚᱲ ᱛᱷᱟᱹᱭᱞᱟᱹᱜ ᱜᱟᱢᱪᱷᱟ ᱟᱨ ᱜᱮᱸᱫᱽᱨᱮᱡ ᱠᱚᱨᱮ ᱛᱟᱵᱮᱱ ᱠᱷᱟᱹᱡᱟᱹᱲᱤ ᱜᱷᱮᱸᱴ ᱢᱚᱴ ᱨᱮᱸᱜᱮᱡ ᱛᱮᱛᱟᱝ ᱫᱮᱭᱟ ᱠᱟᱛᱮ ᱠᱚ ᱥᱮᱞᱮᱫ ᱞᱮᱱᱟ᱾ ᱛᱩᱢᱫᱟᱜ ᱴᱟᱢᱟᱠ ᱪᱚᱲᱪᱚᱲᱤ ᱟᱨ ᱱᱟᱨᱟ ᱛᱮ ᱫᱤᱞᱞᱤ ᱦᱤᱞᱟᱹᱣ ᱩᱛᱟᱹᱨ ᱞᱮᱱᱟ᱾ ᱵᱷᱟᱨᱚᱛ ᱥᱚᱨᱠᱟᱨᱟᱜ ᱞᱩᱛᱩᱨ ᱛᱤᱸᱜᱩᱭᱮᱱᱟ᱾ ᱛᱟᱭᱚᱢ ᱨᱮᱞᱤ ᱵᱷᱳᱴ ᱠᱞᱟᱵᱽ ᱥᱮᱴᱮᱨ ᱠᱟᱛᱮ ᱚᱸᱰᱮ ᱜᱮ ᱢᱤᱫᱩᱱ ᱥᱟᱹᱛ ᱮᱱᱟ᱾ ᱥᱟᱞᱠᱷᱟᱱ ᱢᱩᱨᱢᱩᱣᱟᱜ ᱟᱹᱭᱩᱨ ᱛᱮ ᱢᱤᱫ ᱯᱨᱚᱛᱤᱱᱤᱫᱷᱤ ᱢᱚᱱᱰᱚᱞ ᱩᱱ ᱚᱠᱛᱚ ᱛᱟᱦᱮᱸ ᱞᱮᱱ ᱫᱤᱥᱚᱢ ᱨᱤᱱᱤᱡ ᱨᱟᱥᱴᱨᱚᱯᱚᱛᱤ ᱰᱚᱠᱴᱚᱨ ᱱᱤᱞᱚᱢ ᱥᱚᱧᱡᱤᱵᱽ ᱨᱮᱰᱰᱤ ᱥᱟᱶ ᱧᱟᱯᱟᱢ ᱠᱟᱛᱮ ᱫᱟᱹᱵᱤ ᱥᱟᱠᱟᱢ ᱠᱚ ᱪᱟᱞ ᱟᱫᱮ ᱛᱟᱦᱮᱱ᱾ ᱫᱟᱹᱵᱤ ᱥᱟᱠᱟᱢ ᱨᱮ ᱥᱟᱱᱛᱟᱞᱤ ᱯᱟᱹᱨᱥᱤ ᱢᱟᱱᱚᱛ ᱟᱨ ᱡᱷᱟᱲᱠᱷᱚᱸᱰ ᱫᱤᱥᱚᱢ ᱨᱮᱱᱟᱜ ᱫᱟᱹᱵᱤ ᱥᱟᱶᱛᱮ ᱦᱳ, ᱢᱩᱱᱰᱟ ᱟᱨ ᱳᱨᱟᱸᱣ ᱯᱟᱹᱨᱥᱤ ᱢᱟᱱᱚᱛ ᱨᱮᱱᱟᱜ ᱠᱟᱛᱷᱟ ᱦᱚᱸ ᱴᱷᱟᱹᱣᱠᱟᱹ ᱚᱞ ᱛᱚᱞ ᱛᱟᱦᱮᱸ ᱠᱟᱱᱟ᱾ ᱫᱤᱞᱞᱤ ᱨᱮᱞᱤ ᱢᱤᱪᱷᱤᱞ ᱚᱠᱛᱚ ᱫᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱪᱤᱞᱤ MLA, MP ᱵᱟᱝ ᱮ ᱛᱟᱦᱮᱸ ᱠᱟᱱᱟ᱾ 1980 ᱨᱮᱭᱟᱜ ᱫᱤᱞᱞᱤ ᱪᱚᱞᱚ ᱨᱮᱞᱤ ᱢᱤᱪᱷᱤᱞ ᱜᱮ ᱥᱟᱱᱛᱷᱟᱞᱤ ᱯᱟᱹᱨᱥᱤ ᱟᱱᱫᱳᱞᱚᱱ ᱨᱮᱱᱟᱜ ᱮᱛᱚᱦᱚᱵ ᱠᱟᱹᱢᱤ ᱦᱚᱨᱟ ᱛᱟᱦᱮᱸ ᱠᱟᱱᱟ᱾ ᱥᱟᱞᱠᱷᱟᱱ ᱢᱩᱨᱢᱩ ᱟᱹᱭᱩᱨ ᱛᱮ ᱯᱟᱹᱨᱥᱤ ᱞᱟᱹᱜᱤᱫ ᱫᱚᱥᱟᱨ ᱟᱱᱫᱳᱞᱚᱱ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱥᱟᱱᱛᱷᱟᱞᱤ ᱯᱟᱹᱨᱥᱤ ᱟᱸᱜᱚᱪ ᱨᱮᱱᱟᱜ ᱫᱚᱥᱟᱨ ᱠᱟᱹᱢᱤ ᱦᱚᱨᱟ ᱫᱚ 16 ᱟᱜᱚᱥᱴ 1992 ᱡᱷᱟᱲᱜᱨᱟᱢ, ᱯᱚᱪᱷᱤᱢ ᱵᱟᱝᱜᱟᱞ ᱯᱚᱱᱚᱛ ᱨᱮ ᱥᱟᱱᱛᱷᱟᱞᱤ ᱯᱟᱹᱨᱥᱤ ᱡᱩᱢᱤᱫ ᱥᱚᱝᱜᱚᱴᱷᱚᱱ ᱵᱮᱱᱟᱣ ᱛᱟᱭᱚᱢ ᱮᱦᱚᱵ ᱞᱮᱱᱟ᱾ ᱚᱱᱟ ᱫᱩᱯᱲᱩᱵ ᱨᱮ ᱥᱮᱞᱮᱫᱚᱜ ᱞᱟᱹᱜᱤᱫ ᱢᱩᱨᱢᱩ ᱜᱚᱢᱠᱮ ᱥᱟᱱᱛᱷᱟᱞ ᱟᱹᱫᱤᱵᱟᱹᱥᱤ MLA, MP ᱠᱚᱦᱚᱸᱭ ᱱᱮᱣᱛᱟ ᱵᱟᱨᱠᱮᱛ ᱞᱮᱫ ᱠᱚᱣᱟ᱾ ᱢᱮᱱᱠᱷᱟᱱ ᱥᱟᱱᱛᱷᱟᱞᱤ ᱯᱟᱹᱨᱥᱤ ᱢᱟᱱᱚᱛ ᱮ ᱧᱟᱢ ᱢᱟ, ᱚᱱᱟ ᱤᱫᱤ ᱠᱟᱛᱮ ᱡᱟᱦᱟᱱ ᱪᱤᱱᱛᱟᱹ ᱵᱷᱟᱵᱽᱱᱟ ᱵᱟᱝ ᱠᱚ ᱥᱚᱫᱚᱨ ᱞᱮᱫ ᱛᱮ ᱩᱱᱠᱩ ᱚᱱᱟ ᱫᱩᱯᱲᱩᱵ ᱨᱮ ᱵᱟᱝ ᱠᱚ ᱥᱮᱴᱮᱨ ᱞᱮᱱᱟ᱾ ᱵᱚᱲᱦᱮ ᱛᱮ ᱥᱟᱱᱛᱷᱟᱞᱤ ᱯᱟᱹᱨᱥᱤ ᱡᱩᱢᱤᱫ ᱮ ᱜᱚᱴᱷᱚᱱ ᱠᱮᱫᱟ, ᱪᱮᱫᱟᱜ ᱥᱮ ᱚᱱᱟ ᱥᱮᱨᱢᱟ ᱜᱮ ᱱᱮᱯᱟᱞᱤ, ᱢᱚᱱᱤᱯᱩᱨᱤ ᱟᱨ ᱠᱚᱝᱠᱚᱱᱤ ᱯᱟᱹᱨᱥᱤ ᱥᱚᱝᱵᱤᱫᱷᱟᱱ ᱨᱮᱭᱟᱜ ᱤᱨᱟᱹᱞᱟᱜ ᱫᱷᱟᱯ ᱨᱮ ᱟᱸᱜᱚᱪ ᱞᱟᱹᱜᱤᱫ ᱠᱮᱱᱫᱨᱚ ᱥᱚᱨᱠᱟᱨ ᱮ ᱠᱩᱨᱩᱢᱩᱴᱩᱭᱮᱫ ᱠᱟᱱ ᱛᱟᱦᱮᱱ᱾ ᱩᱱᱠᱩ ᱯᱟᱹᱨᱥᱤ ᱥᱟᱶ ᱥᱟᱱᱛᱷᱟᱞᱤ ᱯᱟᱹᱨᱥᱤ ᱦᱚᱸ ᱚᱱᱟ ᱥᱮᱨᱢᱟ ᱜᱮ ᱟᱸᱜᱚᱪᱚᱜ ᱢᱟ ᱢᱮᱱᱛᱮ ᱢᱩᱨᱢᱩ ᱜᱚᱢᱠᱮ ᱫᱚᱭ ᱫᱤᱥ ᱦᱩᱫᱤᱥᱮᱫ ᱠᱟᱱ ᱛᱟᱦᱮᱱ᱾ ᱥᱟᱱᱛᱷᱟᱞᱤ ᱯᱟᱹᱨᱥᱤ ᱡᱩᱢᱤᱫ ᱛᱷᱟᱯᱚᱱ ᱛᱟᱭᱚᱢ ᱢᱩᱨᱢᱩ ᱜᱚᱢᱠᱮᱭᱟᱜ ᱟᱹᱭᱩᱨ ᱛᱮ ᱵᱤᱦᱟᱨ, ᱵᱟᱝᱜᱟᱞ, ᱩᱲᱤᱥᱥᱟ ᱟᱨ ᱩᱲᱤᱥᱥᱟ ᱨᱮᱱ ᱨᱟᱡᱽ ᱜᱳᱯᱟᱞ ᱭᱟᱱᱤ ᱯᱚᱱᱚᱛ ᱜᱚᱢᱠᱮ ᱥᱟᱢᱟᱝ ᱨᱮ ᱫᱷᱟᱨᱱᱟ ᱯᱨᱚᱫᱚᱨᱥᱚᱱ ᱟᱛᱮ 2-3 ᱱᱚᱵᱷᱮᱢᱵᱚᱨ 1992, 10 ᱱᱚᱵᱷᱮᱢᱵᱚᱨ 1992, 16-17 ᱱᱚᱵᱷᱮᱢᱵᱚᱨ 1992 ᱟᱨ 1-2 ᱰᱤᱥᱮᱢᱵᱚᱨ 1992 ᱦᱤᱞᱳᱜ ᱥᱟᱱᱛᱷᱟᱞᱤ ᱯᱟᱹᱨᱥᱤ ᱤᱨᱟᱹᱞᱟᱜ ᱫᱷᱟᱯ ᱨᱮ ᱟᱸᱜᱚᱪ ᱞᱟᱹᱜᱤᱫ ᱫᱟᱹᱵᱤ ᱥᱟᱠᱟᱢ ᱠᱚ ᱪᱟᱞ ᱠᱮᱫᱟ᱾ ᱢᱮᱱᱠᱷᱟᱱ ᱩᱱ ᱚᱠᱛᱚ ᱛᱟᱦᱮᱸ ᱞᱮᱱ ᱠᱮᱱᱫᱨᱚ ᱥᱚᱨᱠᱟᱨ ᱥᱟᱱᱛᱷᱟᱞᱤ ᱯᱟᱹᱨᱥᱤ ᱡᱩᱢᱤᱫ ᱟᱨ ᱟᱱᱫᱳᱞᱚᱱ ᱪᱮᱛᱟᱱ ᱨᱮ ᱪᱮᱫ ᱦᱚᱸ ᱵᱟᱝ ᱮ ᱵᱤᱪᱟᱹᱨ ᱞᱮᱫᱟ᱾ ᱚᱱᱟ ᱢᱮᱱᱛᱮ 1992 ᱥᱟᱞᱮ ᱨᱮ ᱱᱮᱯᱟᱞᱤ, ᱢᱚᱱᱤᱯᱩᱨᱤ ᱟᱨ ᱠᱚᱝᱠᱚᱱᱤ ᱯᱟᱹᱨᱥᱤ ᱜᱮ ᱥᱚᱝᱵᱤᱫᱷᱟᱱ ᱨᱮᱭᱟᱜ ᱤᱨᱟᱹᱞᱟᱜ ᱫᱷᱟᱯ ᱨᱮ ᱟᱸᱜᱚᱪ ᱨᱮᱱᱟᱜ ᱫᱟᱣ ᱮ ᱧᱟᱢ ᱠᱮᱫᱟ᱾ ᱱᱚᱣᱟ ᱤᱫᱤ ᱠᱟᱛᱮ ᱩᱱ ᱚᱠᱛᱚ ᱠᱚ ᱛᱟᱦᱮᱸ ᱞᱮᱱ ᱥᱟᱱᱛᱷᱟᱞ ᱟᱹᱫᱤᱵᱟᱹᱥᱤ MLA, MP ᱪᱮᱫ ᱦᱚᱸ ᱵᱟᱝ ᱠᱚ ᱢᱮᱱ ᱞᱮᱫᱟ᱾ ᱱᱚᱣᱟ ᱛᱮ ᱥᱟᱞᱠᱷᱟᱱ ᱢᱩᱨᱢᱩ ᱟᱨ ᱥᱟᱱᱛᱷᱟᱞᱤ ᱯᱟᱹᱨᱥᱤ ᱡᱩᱢᱤᱫ ᱟᱹᱰᱤ ᱫᱩᱠ ᱠᱚ ᱟᱴᱠᱟᱨ ᱞᱮᱫᱟ᱾ ᱥᱟᱞᱠᱷᱟᱱ ᱢᱩᱨᱢᱩ ᱟᱹᱭᱩᱨ ᱛᱮ ᱯᱟᱹᱨᱥᱤ ᱞᱟᱹᱜᱤᱫ ᱛᱮᱥᱟᱨ ᱟᱨ ᱡᱤᱛᱠᱟᱹᱨ ᱟᱱᱫᱳᱞᱚᱱ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱥᱟᱱᱛᱟᱞᱤ ᱯᱟᱹᱨᱥᱤ ᱞᱟᱲᱟᱣᱱᱟ ᱨᱮᱭᱟᱜ ᱢᱩᱪᱟᱹᱫ ᱥᱮ ᱛᱮᱥᱟᱨ ᱠᱟᱹᱢᱤ ᱦᱚᱨᱟ ᱫᱚ 1998 ᱥᱮᱨᱢᱟ ᱨᱮ ᱮᱢᱯᱤ ᱵᱮᱱᱟᱣ ᱛᱟᱭᱚᱢ ᱮᱦᱚᱵ ᱞᱮᱱᱟ᱾ ᱮᱢᱯᱤ ᱵᱮᱱᱟᱣᱮᱱ ᱛᱟᱭᱚᱢ ᱥᱟᱱᱛᱟᱞᱤ ᱯᱟᱹᱨᱥᱤ ᱥᱚᱝᱵᱤᱫᱷᱟᱱ ᱨᱮᱭᱟᱜ ᱤᱨᱟᱹᱞᱟᱜ ᱫᱷᱟᱯ ᱨᱮ ᱟᱸᱜᱚᱪ ᱞᱟᱹᱜᱤᱫ ᱢᱚᱱᱮ ᱡᱤᱣᱤ ᱠᱮᱴᱮᱡ ᱠᱟᱛᱮ ᱠᱤᱱ ᱪᱷᱩᱴᱟᱹᱣ ᱮᱱᱟ᱾ ᱥᱟᱱᱛᱟᱞᱤ ᱯᱟᱹᱨᱥᱤ ᱟᱸᱫᱳᱲ ᱛᱟᱞᱟᱛᱮ ᱨᱟᱡᱽᱟᱹᱨᱤ ᱪᱟᱯ ᱮᱢ ᱞᱟᱹᱜᱤᱫ ᱛᱮ ᱢᱤᱫ ᱨᱟᱡᱽᱟᱹᱨᱤ ᱫᱚᱞ ᱡᱷᱟᱲᱠᱷᱚᱸᱰ ᱫᱤᱥᱚᱢ ᱯᱟᱨᱴᱤ ᱦᱚᱸᱠᱤᱱ ᱵᱮᱨᱮᱫ ᱞᱮᱫᱟ᱾ 12 ᱟᱨ 13 ᱞᱳᱠᱥᱚᱵᱷᱟ ᱨᱮ ᱢᱟᱹᱦᱤᱛ 11/6/1998, 31/7/1998, 2/8/1998, 26/1/1999, 26/2/2000, 9/5/2000, 27/11/2000, 4/8/2003, 21/8/2003, 19/12/2003 ᱟᱨ 22/12/2003 ᱨᱮ ᱥᱟᱱᱛᱟᱞᱤ ᱯᱟᱹᱨᱥᱤ ᱢᱟᱱᱚᱛ ᱨᱮᱱᱟᱝ ᱫᱟᱹᱵᱤ ᱥᱟᱢᱟᱝ ᱠᱮᱫᱟᱭ᱾ ᱥᱟᱶᱛᱮ ᱦᱳ, ᱢᱩᱱᱰᱟ, ᱠᱷᱩᱲᱩᱠ, ᱠᱷᱟᱲᱭᱟ ᱯᱟᱹᱨᱥᱤ ᱠᱚᱣᱟᱜ ᱢᱟᱱᱚᱛ ᱨᱮᱱᱟᱝ ᱠᱟᱛᱷᱟ ᱦᱚᱸ ᱫᱚᱲᱦᱚ ᱥᱟᱺᱦᱤᱡ ᱮ ᱨᱚᱲ ᱨᱟᱠᱟᱵ ᱞᱮᱫ ᱛᱟᱦᱮᱸᱱ᱾ ᱟᱱᱫᱳᱞᱚᱱ ᱞᱮᱠᱟᱛᱮ ᱯᱮᱭᱟ ᱢᱟᱨᱟᱝ ᱵᱷᱟᱨᱚᱛ ᱡᱟᱠᱟᱛ ᱥᱟᱱᱛᱟᱞᱤ ᱨᱮᱞᱤ ᱞᱮᱠᱟᱛᱮ 5 ᱡᱩᱞᱟᱭ 1998, 8 ᱮᱯᱨᱤᱞ 2000 ᱡᱟᱢᱥᱮᱫᱽᱯᱩᱨ ᱨᱮ ᱟᱨ 4 ᱯᱷᱮᱵᱽᱨᱩᱣᱟᱨᱤ 1998 ᱠᱳᱞᱠᱟᱛᱟ ᱨᱮ ᱥᱟᱹᱛ ᱚᱪᱚ ᱠᱮᱫᱟᱭ᱾ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ 17 ᱰᱤᱥᱮᱢᱵᱚᱨ 1999 ᱦᱤᱞᱳᱜ ᱫᱤᱞᱞᱤ ᱨᱮᱱᱟᱝ ᱡᱚᱱᱛᱚᱨ ᱢᱚᱱᱛᱚᱨ ᱴᱷᱟᱶ ᱨᱮ ᱥᱟᱱᱛᱟᱞᱤ ᱯᱟᱹᱨᱥᱤ ᱢᱟᱱᱚᱛ ᱧᱟᱢ ᱫᱤᱥ ᱦᱩᱫᱤᱥ ᱤᱫᱤ ᱠᱟᱛᱮ ᱢᱟᱨᱟᱝ ᱫᱷᱟᱨᱱᱟ ᱯᱨᱚᱫᱚᱨᱥᱚᱱ ᱠᱤᱱ ᱥᱟᱹᱛ ᱞᱮᱫᱟ᱾ ᱚᱱᱟ ᱦᱤᱞᱳᱜ ᱜᱮ 17 ᱦᱚᱲᱟᱜ ᱢᱤᱫ ᱯᱨᱚᱛᱤᱱᱤᱫᱷᱤ ᱢᱚᱱᱰᱚᱞ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱩᱱ ᱚᱠᱛᱚ ᱛᱟᱦᱮᱸ ᱞᱮᱱ ᱫᱤᱥᱚᱢ ᱨᱤᱱᱤᱡ ᱯᱨᱚᱫᱷᱟᱱ ᱢᱚᱱᱛᱨᱤ ᱢᱟᱱᱚᱛᱟᱱ ᱚᱴᱚᱞ ᱵᱤᱦᱟᱨᱤ ᱵᱟᱡᱽᱯᱮᱭᱤ ᱥᱟᱶ ᱧᱟᱯᱟᱢ ᱠᱟᱛᱮ ᱫᱟᱹᱵᱤ ᱥᱟᱠᱟᱢ ᱠᱤᱱ ᱪᱟᱞ ᱟᱫᱮ ᱛᱟᱦᱮᱸᱱ᱾ ᱟᱨᱦᱚᱸ 8 ᱱᱚᱵᱷᱮᱢᱵᱚᱨ 2000 ᱨᱟᱸᱪᱤ, ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱨᱮᱞᱤ ᱥᱚᱯᱷᱚᱞ ᱠᱮᱫᱟ᱾ ᱥᱟᱞᱠᱷᱟᱱ ᱢᱩᱨᱢᱩᱣᱟᱜ ᱫᱤᱥ ᱦᱩᱫᱤᱥ ᱛᱮ ᱠᱮᱴᱮᱡ ᱟᱱᱫᱳᱞᱚᱱ ᱞᱮᱠᱟᱛᱮ ᱢᱟᱹᱦᱤᱛ 25 ᱥᱮᱯᱴᱮᱢᱵᱚᱨ 2000, 8 ᱰᱤᱥᱮᱢᱵᱚᱨ 2000 ᱟᱨ 8 ᱢᱮ 2000 ᱨᱮ ᱥᱟᱱᱛᱟᱞᱤ ᱯᱟᱹᱨᱥᱤ ᱢᱟᱱᱚᱛ ᱞᱟᱹᱜᱤᱫ ᱨᱮᱞ ᱨᱳᱠᱳ ᱠᱟᱹᱢᱤ ᱦᱚᱨᱟ ᱦᱚᱸᱭ ᱥᱟᱹᱛ ᱞᱮᱫᱟ᱾ ᱯᱟᱹᱨᱥᱤ ᱢᱟᱱᱚᱛ ᱧᱟᱢ ᱞᱟᱹᱜᱤᱫ 8 ᱢᱮ 2000 ᱦᱤᱞᱳᱜ ᱛᱮᱥᱟᱨ ᱨᱮᱞ ᱨᱳᱠᱳ ᱠᱟᱹᱢᱤ ᱦᱚᱨᱟ ᱥᱟᱹᱛ ᱮᱱ ᱛᱟᱭᱚᱢ ᱢᱟᱹᱦᱤᱛ 2 ᱡᱩᱱ 2000 ᱜᱨᱤᱦᱚ ᱢᱚᱱᱛᱨᱤ ᱛᱟᱦᱮᱸ ᱠᱟᱱ ᱢᱟᱱᱚᱛᱟᱱ I.D. ᱥᱣᱟᱢᱤᱭᱟᱜ ᱧᱟᱢ ᱪᱤᱴᱷᱤ ᱥᱟᱠᱟᱢ 11018/1/2002 ᱱᱤᱴ ᱛᱮ ᱵᱟᱰᱟᱭ ᱮᱱᱟ ᱡᱮ ᱠᱮᱱᱫᱨᱚ ᱥᱚᱨᱠᱟᱨ ᱟᱹᱰᱤ ᱩᱥᱟᱹᱨᱟ ᱛᱮ ᱢᱤᱫ ᱦᱟᱭ ᱯᱟᱣᱟᱨ ᱵᱚᱰᱤ ᱵᱮᱱᱟᱣ ᱨᱟᱠᱟᱵ ᱮ ᱥᱟᱨᱵᱷᱟᱨᱟ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱟᱹᱭᱩᱨ ᱛᱮ ᱡᱷᱟᱨᱠᱷᱚᱸᱰ ᱫᱤᱥᱚᱢ ᱯᱟᱨᱴᱤ ᱟᱨ ᱥᱟᱱᱛᱷᱟᱞᱤ ᱵᱷᱟᱥᱟ ᱢᱳᱨᱪᱟ ᱨᱮᱱ 2000 ᱜᱟᱱ ᱯᱨᱚᱛᱤᱱᱤᱫᱷᱤ ᱢᱚᱱᱰᱚᱞ ᱛᱮ ᱴᱷᱟᱹᱣᱠᱟᱹ ᱞᱮᱱ ᱛᱟᱦᱮᱱ ᱢᱟᱹᱦᱤᱛ 8 ᱱᱚᱵᱷᱮᱢᱵᱚᱨ 2003 ᱟᱨ 19 ᱱᱚᱵᱷᱮᱢᱵᱚᱨ 2003 ᱟᱜ ᱟᱱᱫᱳᱞᱚᱱ ᱦᱚᱨᱟ ᱩᱨᱟᱹᱣ ᱞᱟᱹᱜᱤᱫ ᱡᱷᱟᱨᱠᱷᱚᱸᱰ, ᱵᱟᱝᱜᱟᱞ, ᱳᱰᱤᱥᱟ, ᱟᱥᱟᱢ ᱯᱚᱱᱚᱛ ᱨᱮᱭᱟᱜ ᱟᱭᱢᱟ ᱡᱤᱞᱟᱹ ᱠᱷᱚᱱ ᱡᱟᱠ ᱡᱚᱢᱚᱠ ᱫᱚᱞ ᱪᱚᱲᱪᱚᱲᱤ ᱛᱩᱢᱫᱟᱜ ᱴᱟᱢᱟᱠ ᱟᱛᱮ ᱱᱟᱣᱟ ᱫᱤᱞᱞᱤ ᱛᱮᱠᱚ ᱥᱮᱴᱮᱨ ᱞᱮᱱᱟ᱾ 8 ᱱᱚᱵᱷᱮᱢᱵᱚᱨ 2003 ᱦᱤᱞᱳᱜ ᱡᱚᱱᱛᱚᱨ ᱢᱚᱱᱛᱚᱨ ᱠᱷᱚᱱ ᱯᱨᱚᱫᱚᱨᱥᱚᱱ ᱢᱤᱪᱷᱤᱞ ᱞᱮᱠᱟᱛᱮ ᱥᱚᱝᱥᱚᱫ ᱵᱷᱚᱵᱚᱱ ᱥᱮᱫ ᱠᱚ ᱢᱚᱦᱰᱟ ᱮᱱᱟ᱾ ᱯᱩᱞᱤᱥ ᱟᱜ ᱟᱱᱟᱴ ᱤᱫᱤ ᱠᱟᱛᱮ ᱨᱮᱞᱤ ᱢᱟᱲᱟᱝ ᱥᱮᱫ ᱵᱟᱝ ᱠᱚ ᱞᱟᱦᱟ ᱚᱪᱚᱣᱟᱜ ᱠᱚᱣᱟ᱾ ᱛᱟᱭᱚᱢ ᱢᱩᱨᱢᱩ ᱜᱚᱢᱠᱮᱣᱟᱜ ᱟᱹᱭᱩᱨ ᱛᱮ 17 ᱦᱚᱲᱟᱜ ᱯᱨᱚᱛᱤᱱᱤᱫᱷᱤ ᱢᱚᱱᱰᱚᱞ ᱫᱤᱥᱚᱢ ᱨᱤᱱᱤᱡ ᱛᱟᱦᱮᱸ ᱞᱮᱱ ᱨᱟᱥᱴᱨᱚᱯᱚᱛᱤ ᱰᱚᱠᱴᱚᱨ ᱟᱵᱫᱩᱞ ᱠᱟᱞᱟᱢ ᱥᱟᱶ ᱧᱟᱯᱟᱢ ᱠᱚ ᱴᱷᱟᱹᱣᱠᱟᱹ ᱠᱮᱫᱟ᱾ ᱚᱱᱟ ᱦᱤᱞᱳᱜ ᱧᱟᱯᱟᱢ ᱵᱟᱝ ᱦᱩᱭ ᱞᱮᱱ ᱛᱮ ᱫᱚᱥᱟᱨ ᱦᱤᱞᱳᱜ 9 ᱱᱚᱵᱷᱮᱢᱵᱚᱨ 2003 ᱦᱤᱞᱳᱜ ᱠᱚ ᱧᱟᱯᱟᱢ ᱮᱱᱟ ᱟᱨ ᱥᱟᱱᱛᱷᱟᱞᱤ ᱯᱟᱹᱨᱥᱤ ᱢᱟᱱᱚᱛ ᱨᱮᱱᱟᱝ ᱫᱟᱹᱵᱤ ᱥᱟᱠᱟᱢ ᱠᱚ ᱮᱢᱟ ᱫᱮᱭᱟ᱾ ᱠᱚᱝᱜᱨᱮᱥ ᱯᱟᱨᱥᱮᱛ ᱢᱟᱱᱚᱛᱤᱭᱟᱹ ᱥᱳᱱᱤᱭᱟ ᱜᱟᱱᱫᱷᱤ ᱥᱟᱶ ᱦᱚᱸ JDP ᱟᱨ SBM ᱨᱮᱱ 2000 ᱜᱟᱱ ᱯᱨᱚᱛᱤᱱᱤᱫᱷᱤ 10 ᱡᱚᱱᱯᱚᱫ ᱨᱮ ᱥᱤᱸᱜᱟᱹᱲ ᱚᱠᱛᱚ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮᱠᱚ ᱧᱟᱯᱟᱢ ᱮᱱᱟ ᱟᱨ ᱥᱟᱱᱛᱷᱟᱞᱤ ᱯᱟᱹᱨᱥᱤ ᱟᱸᱜᱚᱪ ᱞᱟᱹᱜᱤᱫ ᱠᱚ ᱟᱨᱫᱟᱥ ᱠᱮᱫᱮᱭᱟ᱾ ᱵᱳᱰᱳ ᱯᱟᱹᱨᱥᱤ 2000 ᱥᱚᱝᱥᱚᱫ ᱨᱮᱭᱟᱜ ᱥᱤᱛᱠᱟᱞᱤᱱ ᱥᱚᱛᱨᱚ ᱨᱮ ᱢᱟᱱᱚᱛ ᱮ ᱧᱟᱢᱟ, ᱱᱚᱣᱟ ᱫᱚ ᱠᱮᱱᱫᱨᱚ ᱥᱚᱨᱠᱟᱨ ᱮ ᱜᱚᱴᱟ ᱞᱮᱫ ᱛᱟᱦᱮᱱ᱾ ᱪᱤᱠᱟᱹᱛᱮ 7 ᱰᱤᱥᱮᱢᱵᱚᱨ 2003 ᱥᱟᱞᱮ ᱨᱮ ᱠᱮᱱᱫᱨᱤᱭᱚ ᱜᱨᱤᱦᱤ ᱢᱚᱱᱛᱨᱤ ᱢᱟᱱᱚᱛᱟᱱ ᱞᱟᱞ ᱠᱨᱤᱥᱱᱚ ᱟᱹᱫᱤᱵᱟᱹᱥᱤ ᱠᱚ ᱛᱟᱞᱟᱨᱮ ᱵᱳᱰᱳ ᱯᱟᱹᱨᱥᱤ ᱢᱟᱱᱚᱛ ᱮᱢ ᱨᱮᱱᱟᱝ ᱠᱟᱛᱷᱟ ᱞᱟᱹᱭ ᱯᱩᱥᱴᱟᱹᱣ ᱞᱮᱫ ᱛᱟᱦᱮᱱ᱾ ᱚᱱᱟᱛᱮ ᱢᱩᱨᱢᱩ ᱜᱚᱢᱠᱮ ᱫᱚ ᱠᱩᱴᱱᱤᱛᱤ ᱠᱟᱹᱢᱤ ᱦᱚᱨᱟ ᱞᱮᱠᱟᱛᱮ ᱠᱚᱝᱜᱨᱮᱥ ᱯᱟᱨᱴᱤ ᱨᱤᱱᱤᱡ ᱯᱟᱨᱥᱮᱛ ᱢᱟᱱᱚᱛᱤᱭᱟᱹ ᱥᱳᱱᱤᱭᱟ ᱜᱟᱱᱫᱷᱤ ᱴᱷᱮᱱ ᱢᱟᱹᱦᱤᱛ 4 ᱱᱚᱵᱷᱮᱢᱵᱚᱨ 2003 ᱦᱤᱞᱳᱜ ᱪᱤᱴᱷᱤ ᱥᱟᱠᱟᱢ ᱚᱞ ᱠᱟᱛᱮ ᱥᱟᱱᱛᱷᱟᱞᱤ ᱯᱟᱹᱨᱥᱤ ᱢᱟᱱᱚᱛ ᱞᱟᱹᱜᱤᱫ ᱟᱡᱟᱜ ᱜᱚᱲᱚ ᱥᱚᱦᱚᱫ ᱧᱟᱢ ᱨᱮᱱᱟᱝ ᱮ ᱟᱨᱫᱟᱥ ᱵᱤᱱᱛᱤ ᱠᱮᱫᱮᱭᱟ᱾ 21 ᱰᱤᱥᱮᱢᱵᱚᱨ 2003 ᱦᱤᱞᱳᱜ ᱠᱚᱝᱜᱨᱮᱥ ᱥᱟᱝᱥᱚᱫ ᱛᱟᱦᱮᱸ ᱠᱟᱱ ᱢᱟᱱᱚᱛᱟᱱ ᱯᱨᱤᱭᱚ ᱨᱚᱧᱡᱚᱱ ᱫᱟᱥ ᱢᱩᱱᱥᱤ ᱫᱚ ᱪᱤᱴᱷᱤ ᱥᱟᱠᱟᱢ ᱛᱮ ᱜᱚᱢᱠᱮ ᱥᱟᱞᱠᱷᱟᱱ ᱢᱩᱨᱢᱩᱭ ᱵᱟᱰᱟᱭ ᱚᱪᱚ ᱠᱮᱫᱮᱭᱟ ᱡᱮ ᱢᱟᱱᱚᱛᱤᱭᱟᱹ ᱥᱳᱱᱤᱭᱟ ᱜᱟᱱᱫᱷᱤ ᱜᱚᱲᱚᱜ ᱞᱟᱹᱜᱤᱫ ᱨᱮᱵᱮᱱ ᱢᱮᱱᱟᱭᱟ᱾ 15 ᱰᱤᱥᱮᱢᱵᱚᱨ 2003 ᱦᱤᱞᱳᱜ ᱟᱨᱦᱚᱸ ᱥᱟᱝᱥᱚᱫ ᱢᱩᱱᱥᱤ ᱫᱚ ᱪᱤᱴᱷᱤ ᱟᱛᱮ ᱞᱟᱹᱭ ᱟᱫᱮᱭᱟ ᱡᱮ ᱥᱟᱱᱛᱷᱟᱞᱤ ᱯᱟᱹᱨᱥᱤ ᱢᱟᱱᱚᱛ ᱨᱮᱱᱟᱜ ᱫᱟᱹᱵᱤ ᱴᱷᱤᱠ ᱚᱠᱛᱚ ᱨᱮ ᱞᱳᱠᱥᱚᱵᱷᱟ ᱵᱷᱤᱛᱤᱨ ᱨᱮ ᱠᱚᱝᱜᱨᱮᱥ ᱯᱟᱨᱴᱤ ᱥᱟᱢᱟᱝᱼᱟ᱾ 22 ᱰᱤᱥᱮᱢᱵᱚᱨ 2003 ᱦᱤᱞᱳᱜ ᱥᱟᱝᱥᱚᱫ ᱢᱩᱱᱥᱤ ᱥᱟᱱᱛᱷᱟᱞᱤ ᱯᱟᱹᱨᱥᱤ ᱦᱚᱸ ᱵᱳᱰᱳ ᱥᱟᱶ ᱢᱟᱱᱚᱛ ᱮᱢ ᱨᱮᱱᱟᱝ ᱠᱟᱛᱷᱟ ᱞᱳᱠᱥᱚᱵᱷᱟ ᱨᱮ ᱥᱟᱢᱟᱝ ᱠᱮᱫ ᱛᱮ ᱵᱤᱡᱮᱯᱤ ᱥᱚᱨᱠᱟᱨ ᱥᱟᱱᱛᱷᱟᱞᱤ ᱯᱟᱹᱨᱥᱤ ᱮᱢᱚᱜ ᱞᱟᱹᱜᱤᱫ ᱮ ᱵᱚᱲᱦᱮᱭᱮᱱᱟ᱾ ᱟᱨ 22 ᱰᱤᱥᱮᱢᱵᱚᱨ 2003 ᱦᱤᱞᱳᱜ ᱥᱟᱱᱛᱷᱟᱞᱤ ᱯᱟᱹᱨᱥᱤ ᱢᱟᱱᱚᱛ ᱮ ᱧᱟᱢ ᱠᱮᱫᱟ᱾ 22 ᱰᱤᱥᱮᱢᱵᱚᱨ ᱫᱚ ᱥᱟᱱᱛᱷᱟᱞ ᱟᱹᱫᱤᱵᱟᱹᱥᱤ ᱠᱚ ᱞᱟᱹᱜᱤᱫ ᱟᱹᱰᱤ ᱢᱟᱨᱟᱝ ᱡᱤᱛᱠᱟᱹᱨ ᱫᱤᱱ ᱠᱟᱱᱟ᱾